ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱢᱤᱫᱴᱮᱱ ᱚᱱᱠᱟᱱᱟᱜ ᱱᱤᱭᱩᱡᱽ ᱠᱮ ᱵᱟᱨᱮ ᱛᱮ, ᱡᱟᱦᱟᱸ ᱟᱸᱡᱚᱢ ᱠᱟᱛᱮ ᱟᱵᱚᱣᱟᱜ ᱢᱚᱱᱮ ᱦᱚᱸᱭ ᱨᱟᱜ ᱩᱛᱟᱹᱨᱟ᱾ ᱛᱚ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱠᱤ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ, ᱱᱚᱣᱟ ᱫᱤᱱ ᱠᱟᱯᱷᱤ ᱱᱤᱭᱩᱡᱽ ᱵᱷᱟᱭᱨᱟᱞᱚᱜ ᱠᱟᱱᱟ ᱠᱤ ᱛᱮᱞᱟᱝᱜᱟᱱᱟ ᱡᱟᱦᱟᱸ ᱢᱤᱫᱴᱮᱱ ᱵᱤᱨ ᱢᱮᱱᱟᱜᱼᱟ, 400 ᱮᱠᱚᱲ ᱨᱮᱱᱟᱜ, ᱚᱱᱟ ᱵᱤᱨ ᱜᱚᱨᱢᱮᱱᱴ ᱠᱮ ᱫᱣᱟᱨᱟ ᱢᱤᱫᱴᱮᱱ IT park ᱵᱮᱱᱟᱣ ᱞᱟᱹᱜᱤᱫ ᱛᱮ ᱚᱱᱟ ᱡᱚᱝᱜᱚᱞ ᱠᱚ ᱦᱟᱴᱟᱣ ᱮᱫᱟ᱾ ᱚᱸᱰᱮ ᱨᱮᱱ ᱡᱟᱦᱟᱸ ᱡᱟᱱᱣᱟᱨ ᱢᱮᱱᱟᱜ ᱠᱚᱣᱟ, 400 ᱯᱞᱟᱥ ᱡᱟᱱᱣᱟᱨ ᱢᱮᱱᱟᱜ ᱠᱚᱣᱟ, ᱟᱞᱟᱜᱽ ᱟᱞᱟᱜᱽ ᱥᱯᱤᱥᱤᱡᱽ ᱨᱮᱱ, ᱡᱮᱭᱥᱮ ᱦᱤᱨᱚᱱ ᱠᱚ ᱦᱩᱭᱱᱟ, ᱦᱟᱹᱛᱤ ᱠᱚ ᱦᱩᱭᱱᱟ, ᱮᱱᱟᱠᱚᱱᱰᱟ, ᱟᱨᱦᱚᱸ ᱟᱭᱢᱟ ᱟᱭᱢᱟ ᱡᱟᱱᱣᱟᱨ᱾ ᱛᱤᱦᱤᱧ ᱟᱵᱚᱣᱟᱜ ᱵᱷᱟᱨᱚᱛ ᱫᱤᱥᱚᱢ ᱠᱷᱚᱱ ᱟᱭᱢᱟ ᱡᱟᱦᱟᱸ ᱪᱮᱬᱮ ᱪᱤᱯᱨᱩᱫ, ᱡᱟᱦᱟᱸᱭ ᱵᱤᱨ ᱡᱟᱱᱣᱟᱨ ᱠᱚ ᱜᱟᱭᱟᱵᱚᱜ ᱠᱟᱱᱟ, ᱚᱱᱟ ᱠᱤ ᱯᱤᱪᱷᱮ ᱨᱮᱱᱟᱜ ᱨᱤᱡᱚᱱ ᱫᱚ ᱱᱚᱣᱟ ᱜᱮ ᱢᱮᱱᱟᱜᱼᱟ ᱠᱤ ᱚᱸᱰᱮ ᱰᱤᱯᱷᱚᱨᱮᱥᱴᱮᱥᱚᱱ ᱦᱩᱭᱩᱜ ᱠᱟᱱᱟ᱾ ᱢᱮᱱ ᱫᱟᱲᱮᱭᱟᱜᱼᱟ ᱵᱚᱱ, ᱵᱤᱨ ᱢᱟᱜ ᱠᱟᱛᱮ ᱚᱸᱰᱮ ᱨᱮᱞᱣᱮ ᱴᱨᱮᱠ ᱵᱮᱱᱟᱜ ᱠᱟᱱᱟ, ᱠᱚᱞᱮᱡᱽ ᱵᱮᱱᱟᱜ ᱠᱟᱱᱟ, IT park ᱵᱮᱱᱟᱜ ᱠᱟᱱᱟ, ᱟᱨᱦᱚᱸ ᱟᱭᱢᱟ ᱞᱮᱠᱟᱱᱟᱜ ᱡᱟᱭᱜᱟ ᱵᱮᱱᱟᱜ ᱠᱟᱱᱟ, ᱵᱤᱞᱰᱤᱝ ᱵᱮᱱᱟᱜ ᱠᱟᱱᱟ, ᱟᱯᱟᱨᱴᱢᱮᱱᱴ ᱵᱮᱱᱟᱜ ᱠᱟᱱᱟ, ᱡᱟᱦᱟᱸ ᱣᱟᱡᱟ ᱛᱮ ᱟᱵᱚᱣᱟᱜ ᱵᱷᱟᱨᱚᱛ ᱫᱤᱥᱚᱢ ᱨᱮ ᱵᱤᱨ ᱠᱚᱢ ᱤᱫᱤᱜ ᱠᱟᱱᱟ᱾ ᱜᱟᱛᱮ ᱠᱚ, ᱱᱚᱣᱟ ᱡᱟᱦᱟᱸ IT park ᱵᱮᱱᱟᱜ ᱠᱟᱱᱟ, ᱱᱚᱣᱟ ᱵᱤᱨᱳᱫᱷ ᱨᱮ ᱚᱸᱰᱮ ᱢᱤᱫᱴᱮᱡ ᱤᱭᱩᱱᱤᱵᱷᱟᱨᱥᱤᱴᱤ ᱢᱮᱱᱟᱜᱼᱟ, ᱚᱱᱟ ᱤᱭᱩᱱᱤᱵᱷᱟᱨᱥᱤᱴᱤ ᱨᱮᱱ ᱥᱴᱩᱰᱮᱱᱴ ᱠᱚ ᱦᱮᱡ ᱞᱮᱱᱟ, ᱞᱮᱠᱤᱱ ᱯᱩᱞᱤᱥ ᱡᱚᱵᱚᱨᱡᱚᱥᱛᱤ ᱚᱸᱰᱮ ᱠᱷᱚᱱ ᱫᱟᱞ ᱠᱟᱛᱮ, ᱛᱚᱞ ᱠᱟᱛᱮ, ᱚᱨ ᱠᱟᱛᱮ ᱚᱸᱰᱮ ᱠᱷᱚᱱ ᱠᱚ ᱤᱫᱤ ᱠᱮᱫ ᱠᱚᱣᱟ᱾ ᱟᱨ ᱚᱸᱰᱮ IT park ᱵᱮᱱᱟᱣ ᱞᱟᱹᱜᱤᱫ ᱧᱤᱫᱟᱹ ᱠᱮ ᱧᱤᱫᱟᱹ ᱜᱮ ᱟᱭᱢᱟ ᱜᱟᱱ JCB, bulldozer ᱭᱟ ᱟᱭᱢᱟ ᱞᱮᱠᱟᱱᱟᱜ ᱜᱟᱹᱰᱤ ᱞᱟᱜᱟᱣᱱᱟ, ᱡᱟᱦᱟᱸᱛᱮ ᱟᱯᱮ ᱟᱭᱢᱟ ᱜᱟᱱ ᱨᱤᱞᱥ ᱵᱷᱤᱰᱤᱭᱳ ᱠᱚᱨᱮ ᱯᱮ ᱧᱮᱞ ᱠᱟᱜᱼᱟ ᱠᱤ ᱡᱟᱱᱣᱟᱨ, ᱦᱟᱹᱛᱤ, ᱦᱤᱨᱚᱱ, ᱡᱟᱦᱟᱸ ᱵᱷᱟᱞᱩ, ᱡᱟᱦᱟᱸ ᱛᱤᱱᱟᱹᱜ ᱜᱮ ᱢᱮᱱᱟᱜ ᱠᱚᱣᱟ, ᱟᱠᱚᱣᱟᱜ ᱚᱲᱟᱜ ᱠᱷᱚᱱ ᱨᱟᱹᱯᱩᱫᱚᱜ ᱠᱚ ᱧᱮᱞ ᱮᱫᱟ ᱟᱠᱚ ᱚᱲᱟᱜ, ᱟᱨ ᱚᱸᱰᱮ ᱠᱷᱚᱱ ᱠᱚ ᱫᱟᱹᱲ ᱡᱚᱝᱟᱜ ᱠᱟᱱᱟ᱾ ᱪᱮᱫᱟᱜ ᱥᱮ ᱩᱱᱠᱩ ᱫᱚᱠᱚ ᱵᱮᱡᱩᱵᱟᱱ ᱠᱟᱱᱟ, ᱩᱱᱠᱩ ᱫᱚ ᱵᱟᱠᱚ ᱨᱚᱲ ᱫᱟᱲᱮᱭᱟᱜᱼᱟ, ᱟᱵᱚ ᱞᱮᱠᱟ ᱵᱟᱠᱚ ᱛᱟᱯᱟᱢ ᱫᱟᱲᱮᱭᱟᱜᱼᱟ᱾ ᱞᱮᱠᱤᱱ ᱯᱷᱤᱨ ᱵᱷᱤ ᱚᱱᱠᱟᱱᱟᱜ ᱵᱷᱤᱰᱤᱭᱳ ᱠᱚ ᱟᱯᱮ ᱯᱮ ᱧᱮᱞ ᱠᱟᱜᱼᱟ, ᱵᱷᱟᱭᱨᱟᱞ ᱪᱩᱠᱟᱹᱣ ᱠᱟᱱᱟ, ᱡᱟᱦᱟᱸ ᱨᱮ ᱢᱤᱫᱴᱮᱱ ᱦᱟᱹᱛᱤ ᱵᱩᱞᱰᱳᱡᱟᱨ ᱥᱟᱶᱛᱮ ᱵᱷᱤᱲᱟᱹᱣ ᱮᱱᱟᱭ᱾ ᱪᱮᱫᱟᱜ ᱮ ᱵᱷᱤᱲᱟᱹᱣ ᱮᱱᱟ? ᱪᱮᱫᱟᱜ ᱥᱮ ᱟᱠᱚᱣᱟᱜ ᱚᱲᱟᱜ ᱨᱟᱹᱯᱩᱫᱚᱜ ᱮ ᱧᱮᱞ ᱞᱮᱫᱟ᱾ ᱩᱱᱠᱩ ᱫᱚ ᱵᱤᱨ ᱨᱮᱠᱚ ᱛᱟᱦᱮᱱᱟ, ᱩᱱᱠᱩ ᱦᱚᱸ ᱥᱟᱱᱛᱤ ᱛᱮ ᱛᱟᱦᱮᱱ ᱠᱚ ᱠᱩᱥᱤᱜ ᱠᱟᱱᱟ, ᱞᱮᱠᱤᱱ ᱤᱱᱥᱟᱱ ᱡᱟᱦᱟᱸ ᱢᱮᱱᱟᱜ ᱠᱚᱣᱟ, ᱚᱸᱰᱮ ᱪᱟᱞᱟᱣ ᱠᱟᱛᱮ ᱠᱚ ᱫᱟᱠᱷᱟᱞ ᱟᱱᱫᱟᱡᱤᱭᱮᱫᱟ, ᱟᱨ ᱤᱱᱥᱟᱱ ᱡᱟᱦᱟᱸ ᱟᱵᱚ ᱡᱟᱱᱣᱟᱨ ᱢᱮᱱᱟᱜ ᱠᱚᱣᱟ, ᱩᱱᱠᱩ ᱟᱵᱚ ᱵᱚᱱ ᱰᱤᱥᱴᱟᱵ ᱮᱫ ᱠᱚᱣᱟ᱾ ᱜᱟᱛᱮ ᱠᱚ, ᱱᱚᱣᱟ ᱫᱩᱱᱤᱭᱟᱹ ᱨᱮ ᱡᱟᱦᱟᱸ ᱥᱮ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱜᱮ ᱡᱤᱣᱤ ᱢᱮᱱᱟᱜ ᱠᱚᱣᱟ, ᱡᱚᱛᱚ ᱦᱚᱲᱟᱜ ᱜᱮ ᱢᱚᱛᱞᱚᱵ ᱡᱤᱣᱮᱫ ᱛᱟᱦᱮᱱ ᱨᱮᱱᱟᱜ ᱚᱫᱷᱤᱠᱟᱨ ᱢᱮᱱᱟᱜ ᱛᱟᱠᱚᱣᱟ᱾ ᱞᱮᱠᱤᱱ ᱟᱵᱚ ᱤᱱᱥᱟᱱ ᱤᱱᱟᱹᱜ ᱱᱤᱛᱚᱜ ᱱᱤᱨᱫᱟᱭᱤ ᱵᱚᱱ ᱦᱩᱭ ᱪᱩᱠᱟᱹᱣ ᱠᱟᱱᱟ, ᱭᱟ ᱤᱱᱟᱹᱜ ᱡᱟᱹᱥᱛᱤ ᱟᱵᱚ ᱢᱚᱛᱞᱚᱵ ᱩᱱᱠᱩ ᱵᱚᱱ ᱚᱪᱚᱜ ᱮᱫ ᱠᱚᱣᱟ, ᱡᱟᱦᱟᱸᱛᱮ ᱟᱵᱚ ᱦᱚᱸ ᱦᱤᱡᱩᱜ ᱠᱟᱱ ᱫᱤᱱ ᱨᱮ ᱟᱵᱚ ᱜᱮ ᱫᱷᱳᱠᱟ ᱵᱚᱱ ᱡᱚᱢᱟ᱾ ᱪᱮᱫᱟᱜ ᱥᱮ ᱱᱚᱣᱟ ᱫᱷᱟᱹᱨᱛᱤ ᱨᱮ ᱛᱟᱦᱮᱱ ᱞᱟᱹᱜᱤᱫ ᱛᱮ ᱟᱵᱚ ᱫᱚ ᱵᱟᱨᱭᱟ ᱪᱤᱡᱽ ᱨᱮᱱᱟᱜ ᱡᱚᱨᱩᱨᱚᱛ ᱯᱟᱲᱟᱣ ᱵᱚᱱᱟ, ᱟᱨ ᱚᱱᱟ ᱫᱚ ᱦᱩᱭᱩᱜ ᱠᱟᱱᱟ ᱯᱮᱲ ᱯᱚᱫᱷᱟ ᱟᱨ ᱡᱟᱱᱣᱟᱨ᱾ ᱪᱮᱫᱟᱜ ᱥᱮ ᱟᱵᱚ ᱡᱟᱦᱟᱸ ᱛᱤᱱᱟᱹᱜ ᱜᱮ ᱛᱤᱦᱤᱧ ᱵᱚᱱ ᱡᱚᱢ ᱮᱫᱟ, ᱟᱵᱚ ᱰᱮᱞᱤ ᱯᱷᱩᱰ ᱨᱮᱵᱚᱱ ᱤᱭᱩᱡᱽ ᱮᱫᱟ, ᱚᱱᱟ ᱫᱚ ᱡᱟᱱᱣᱟᱨ ᱟᱨ ᱢᱚᱛᱞᱚᱵ ᱯᱮᱲ ᱯᱚᱫᱷᱟ ᱠᱷᱚᱱ ᱜᱮ ᱦᱤᱡᱩᱜ ᱠᱟᱱᱟ᱾ ᱟᱜᱟᱨ ᱟᱯᱮ ᱵᱮᱥ ᱛᱮ ᱥᱟᱭᱮᱱᱥ ᱯᱮ ᱯᱟᱲᱦᱟᱣ ᱠᱟᱱᱟ ᱭᱟ ᱯᱮ ᱵᱟᱲᱟᱭ ᱛᱟᱵᱚᱱᱟ, ᱯᱟᱸᱪᱣᱤ ᱠᱞᱟᱥ ᱨᱮᱱ ᱜᱤᱫᱽᱨᱟᱹ ᱦᱚᱸ ᱱᱚᱣᱟ ᱠᱟᱛᱷᱟᱭ ᱞᱟᱹᱭ ᱫᱟᱲᱮᱭᱟᱜᱼᱟ ᱠᱤ ᱵᱷᱳᱡᱚᱱ ᱡᱟᱦᱟᱸ ᱦᱩᱭᱩᱜ ᱠᱟᱱᱟ, ᱚᱱᱟ ᱫᱚ ᱦᱤᱡᱩᱜ ᱠᱟᱱᱟ ᱵᱟᱨ ᱛᱚᱨᱚᱯ ᱥᱮᱫ ᱠᱷᱚᱱ ᱜᱮ᱾ ᱟᱨ ᱚᱱᱟ ᱫᱚ ᱦᱩᱭᱩᱜ ᱠᱟᱱᱟ, ᱯᱮᱦᱞᱟ ᱱᱚᱢᱵᱚᱨ ᱫᱚ ᱦᱩᱭᱩᱜ ᱠᱟᱱᱟ ᱡᱟᱦᱟᱸ ᱫᱚ ᱯᱮᱲ ᱯᱚᱫᱷᱟ, ᱟᱨ ᱫᱩᱥᱨᱟ ᱱᱚᱢᱵᱚᱨ ᱦᱩᱭᱩᱜ ᱠᱟᱱᱟ ᱡᱟᱱᱣᱟᱨ᱾ ᱛᱤᱦᱤᱧ ᱟᱵᱚ ᱡᱟᱦᱟᱸ ᱜᱮ ᱰᱮᱞᱤ ᱞᱟᱭᱤᱯᱷ ᱨᱮᱵᱚᱱ ᱤᱭᱩᱡᱽ, ᱚᱱᱟ ᱫᱚ ᱥᱤᱨᱤᱯ ᱚᱱᱛᱮ ᱠᱷᱚᱱ ᱜᱮ ᱦᱤᱡᱩᱜ ᱠᱟᱱᱟ᱾ ᱛᱚ ᱡᱟᱦᱟᱸ ᱱᱤᱛᱚᱜ ᱟᱭᱢᱟ ᱜᱟᱱ ᱱᱤᱭᱩᱡᱽ ᱵᱷᱟᱭᱨᱟᱞᱚᱜ ᱠᱟᱱᱟ, ᱵᱷᱤᱰᱤᱭᱳ ᱠᱚᱯᱮ ᱧᱮᱞ ᱮᱫᱟ ᱨᱤᱞᱥ ᱣᱟᱜᱮᱨᱟ ᱨᱮ ᱠᱤ ᱥᱮᱵᱷ ᱫᱟ ᱮᱱᱤᱢᱟᱞ, ᱟᱨ ᱵᱤᱞᱠᱩᱞ ᱡᱟᱹᱨᱩᱨᱤ ᱜᱮᱭᱟ, ᱪᱮᱫᱟᱜ ᱥᱮ ᱮᱱᱤᱢᱟᱞ ᱟᱨ ᱡᱟᱦᱟᱸ ᱱᱚᱣᱟ ᱯᱮᱲ ᱯᱚᱫᱷᱟ ᱢᱮᱱᱟᱜᱼᱟ, ᱱᱚᱣᱟ ᱫᱚ ᱟᱵᱚᱣᱟᱜ ᱵᱟᱧᱪᱟᱣ ᱟᱵᱚᱣᱟᱜ ᱚᱫᱷᱤᱠᱟᱨ ᱦᱩᱭᱩᱜ ᱪᱟᱹᱦᱤ, ᱟᱨ ᱟᱵᱚ ᱦᱚᱸ ᱯᱮᱲ ᱯᱚᱫᱷᱟ ᱵᱚᱱ ᱞᱟᱜᱟᱣ ᱪᱟᱹᱦᱤ᱾ ᱛᱤᱦᱤᱧ ᱟᱵᱚ ᱱᱚᱣᱟ ᱟᱜᱟᱨ ᱡᱟᱱᱣᱟᱨ ᱟᱨ ᱯᱮᱲ ᱯᱚᱫᱷᱟ ᱵᱟᱠᱚ ᱛᱟᱦᱮᱱ ᱠᱷᱟᱱ ᱟᱵᱚᱣᱟᱜ ᱪᱮᱫ ᱥᱛᱷᱤᱛᱤ ᱦᱩᱭ ᱫᱟᱲᱮᱭᱟᱜᱼᱟ, ᱫᱮᱞᱟ ᱢᱤᱫᱴᱮᱡ ᱮᱠᱡᱟᱢᱯᱚᱞ ᱠᱮ ᱢᱟᱫᱷᱭᱚᱢ ᱛᱮᱵᱚᱱ ᱵᱩᱡᱷᱟᱹᱣ ᱮᱫᱟ᱾ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ, ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱜᱮ ᱡᱤᱣᱤ ᱵᱮᱱᱟᱣ ᱟᱠᱟᱫ ᱠᱚᱣᱟ, ᱡᱟᱦᱟᱸ ᱛᱤᱱᱟᱹᱜ ᱜᱮ ᱠᱨᱤᱭᱮᱪᱟᱨ ᱢᱮᱱᱟᱜ ᱠᱚᱣᱟ, ᱡᱚᱛᱚ ᱜᱮ ᱡᱟᱹᱨᱩᱨᱤ ᱢᱮᱱᱟᱜᱼᱟ᱾ ᱟᱜᱟᱨ ᱢᱟᱱ ᱞᱮᱛᱮ ᱦᱮᱸ, ᱟᱜᱟᱨ ᱨᱚᱴᱮ ᱵᱟᱠᱚ ᱛᱟᱦᱮᱱᱟ, ᱛᱚ ᱥᱟᱯ ᱡᱟᱦᱟᱸ ᱢᱮᱱᱟᱜ ᱠᱚ ᱩᱱᱠᱩ ᱪᱤᱠᱟ ᱛᱮᱠᱚ ᱵᱤᱜᱼᱟ? ᱵᱤᱧ ᱡᱟᱦᱟᱸ ᱢᱮᱱᱟᱜ ᱠᱚ ᱩᱱᱠᱩ ᱪᱤᱞᱤ ᱠᱚ ᱡᱚᱢ ᱠᱚᱣᱟ? ᱟᱜᱟᱨ ᱢᱟᱱ ᱞᱮᱛᱮ ᱦᱮᱸ, ᱵᱤᱧ ᱡᱚᱢᱤᱡ ᱡᱟᱦᱟᱸ ᱵᱟᱠᱚ ᱛᱟᱦᱮᱱᱟ, ᱵᱤᱧ ᱡᱟᱦᱟᱸᱭ ᱠᱚ ᱡᱚᱢ ᱠᱚᱣᱟ, ᱡᱮᱭᱥᱮ ᱠᱤ ᱜᱤᱫᱤ ᱵᱤᱧ ᱮ ᱡᱚᱢ ᱠᱚᱣᱟ, ᱟᱜᱟᱨ ᱜᱤᱫᱤ ᱵᱟᱠᱚ ᱛᱟᱦᱮᱱᱟ, ᱛᱚ ᱵᱤᱧ ᱨᱮᱱᱟᱜ ᱥᱚᱝᱠᱷᱭᱟ ᱛᱤᱱᱟᱹᱜ ᱡᱟᱹᱥᱛᱤ ᱵᱟᱲᱦᱟᱜᱼᱟ ᱠᱤ ᱟᱵᱚ ᱤᱱᱥᱟᱱ ᱦᱚᱸ ᱢᱤᱫ ᱫᱤᱱ ᱠᱚ ᱡᱚᱢ ᱪᱟᱵᱟ ᱵᱚᱱᱟ᱾ ᱱᱚᱝᱠᱟ ᱜᱮ ᱦᱟᱨᱮᱠ ᱦᱚᱲᱟᱜ ᱯᱷᱩᱰ ᱪᱮᱱ ᱠᱮ ᱢᱟᱫᱷᱭᱚᱢ ᱛᱮ ᱮᱠ ᱫᱩᱥᱨᱮ ᱯᱟᱨ ᱟᱵᱚ ᱫᱚ ᱰᱤᱯᱮᱱᱰᱮᱱᱴ ᱵᱚᱱ ᱛᱟᱦᱮᱱ ᱠᱟᱱᱟ, ᱟᱨ ᱟᱵᱚ ᱤᱱᱥᱟᱱ ᱦᱚᱸ ᱩᱱᱠᱩ ᱡᱤᱣ ᱠᱨᱤᱭᱮᱪᱟᱨ ᱠᱮ ᱟᱱᱫᱟᱨ ᱨᱮᱜᱮ ᱵᱚᱱ ᱦᱤᱡᱩᱜ ᱠᱟᱱᱟ᱾ ᱛᱚ ᱚᱱᱟᱛᱮ ᱡᱟᱦᱟᱸ ᱛᱮᱞᱮᱝᱜᱟᱱᱟ ᱥᱚᱨᱠᱟᱨ ᱢᱮᱱᱟᱭᱟ, ᱪᱟᱦᱮ ᱟᱵᱚ ᱵᱷᱟᱨᱚᱛ ᱥᱚᱨᱠᱟᱨ ᱢᱮᱱᱟᱭᱟ, ᱱᱚᱣᱟ ᱨᱮ ᱢᱤᱫᱴᱮᱡ ᱤᱱᱤᱥᱤᱭᱮᱴᱤᱵᱷ ᱮ ᱦᱟᱛᱟᱣ ᱪᱟᱹᱦᱤ, ᱟᱨ ᱩᱱᱠᱩ ᱵᱟᱧᱪᱟᱣ ᱨᱮᱱᱟᱜ ᱦᱟᱢᱮᱥᱟ ᱠᱳᱥᱤᱥ ᱪᱟᱹᱦᱤ ᱠᱤ ᱡᱟᱦᱟᱸ ᱛᱤᱱᱟᱹᱜ ᱜᱮ ᱚᱸᱰᱮ ᱡᱟᱱᱣᱟᱨ ᱢᱮᱱᱟᱜ ᱠᱚᱣᱟ, ᱠᱷᱟᱥ ᱠᱟᱨ ᱚᱱᱟ ᱵᱤᱨ ᱫᱚ ᱵᱟᱝ ᱦᱟᱴᱟᱣ ᱪᱟᱹᱦᱤ᱾ ᱪᱮᱫᱟᱜ ᱥᱮ ᱚᱱᱟ ᱡᱟᱦᱟᱸ ᱦᱟᱭᱫᱨᱟᱵᱟᱫᱽ ᱨᱮᱱᱟᱜ ᱞᱟᱝᱥ ᱠᱚ ᱢᱮᱛᱟᱜ ᱠᱟᱱ ᱛᱟᱦᱮᱱᱟ, ᱟᱵᱚ ᱛᱤᱦᱤᱧ ᱡᱟᱦᱟᱸ ᱨᱮᱜᱮ ᱵᱚᱱ ᱢᱮᱱᱟᱜ ᱵᱚᱱ, ᱥᱤᱨᱤᱯ ᱟᱥᱩᱫᱷ ᱦᱟᱣᱟ ᱵᱚᱱ ᱧᱟᱢ ᱮᱫᱟ, ᱡᱟᱦᱟᱸ ᱫᱚ ᱠᱟᱨᱵᱚᱱ ᱰᱟᱭᱚᱠᱥᱟᱭᱤᱰ ᱵᱚᱱ ᱢᱮᱱ ᱫᱟᱲᱮᱭᱟᱜᱼᱟ᱾ ᱪᱮᱫᱟᱜ ᱥᱮ ᱚᱠᱥᱤᱡᱮᱱ ᱨᱮᱭᱟᱜ ᱢᱟᱛᱨᱟ ᱳᱭᱥᱮ ᱢᱟᱛᱚ ᱟᱵᱚᱣᱟᱜ ᱱᱮᱪᱟᱨ ᱨᱮ ᱠᱚᱢ ᱜᱮᱭᱟ, ᱞᱮᱠᱤᱱ ᱯᱷᱤᱨ ᱵᱷᱤ ᱚᱠᱥᱤᱡᱮᱱ ᱟᱹᱰᱤ ᱡᱟᱦᱟᱸ ᱠᱷᱚᱱ ᱦᱤᱡᱩᱜᱼᱟ, ᱚᱱᱟ ᱡᱟᱭᱜᱟ ᱜᱮ ᱟᱵᱚ ᱵᱚᱱ ᱦᱟᱴᱟᱣ ᱤᱫᱤᱭᱟ᱾ ᱚᱱᱟᱛᱮ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱵᱚᱭᱦᱟ ᱠᱚ ᱱᱚᱣᱟ ᱵᱷᱤᱰᱤᱭᱳ ᱵᱚᱱ ᱧᱮᱞ ᱮᱫᱟ, ᱵᱟᱥ ᱟᱵᱚ ᱴᱷᱮᱱ ᱢᱤᱫᱴᱮᱱ ᱤᱱᱤᱥᱤᱭᱮᱴᱤᱵᱷ ᱦᱟᱛᱟᱣ ᱪᱟᱹᱦᱤ, ᱟᱨ ᱚᱱᱟ ᱫᱚ ᱦᱩᱭᱩᱜ ᱠᱟᱱᱟ ᱢᱤᱫ ᱦᱚᱲ ᱢᱤᱫᱴᱮᱡ ᱫᱟᱨᱮ ᱵᱚᱱ ᱨᱚᱦᱚᱭ ᱢᱟ, ᱪᱮᱫᱟᱜ ᱥᱮ ᱚᱱᱟ ᱠᱷᱚᱱ ᱟᱵᱚ ᱚᱠᱥᱤᱡᱮᱱ ᱵᱚᱱ ᱧᱟᱢ ᱫᱟᱲᱮᱭᱟᱜᱼᱟ ᱟᱨ ᱟᱵᱚ ᱦᱟᱨᱤᱭᱟᱞᱤ ᱵᱚᱱ ᱵᱮᱱᱟᱣ ᱫᱟᱲᱮᱭᱟᱜᱼᱟ᱾ ᱟᱵᱚ ᱟᱹᱫᱤᱵᱟᱹᱥᱤ ᱫᱚ ᱡᱚᱞ ᱡᱚᱝᱜᱚᱞ ᱡᱟᱢᱤᱱ ᱠᱷᱚᱱ ᱨᱤᱞᱮᱴᱮᱰ ᱢᱮᱱᱟᱜ ᱵᱚᱱᱟ, ᱚᱱᱟᱛᱮ ᱵᱟᱥ ᱟᱵᱚ ᱵᱤᱨ ᱫᱚ ᱥᱤᱨᱯ ᱟᱵᱚ ᱜᱮᱵᱚᱱ ᱵᱟᱧᱪᱟᱣ ᱫᱟᱲᱮᱭᱟᱜᱼᱟ, ᱟᱵᱚ ᱟᱹᱫᱤᱵᱟᱹᱥᱤ ᱜᱮᱵᱚᱱ ᱵᱟᱧᱪᱟᱣ ᱫᱟᱲᱮᱭᱟᱜᱼᱟ᱾ ᱟᱵᱚ ᱟᱹᱫᱤᱵᱟᱹᱥᱤ ᱥᱚᱢᱟᱡᱽ ᱫᱚ ᱵᱷᱟᱨᱚᱛ ᱨᱮᱱᱟᱜ ᱦᱟᱨᱮᱠ ᱡᱟᱭᱜᱟ ᱨᱮ ᱢᱮᱱᱟᱜ ᱠᱚᱣᱟ, ᱦᱟᱨᱮᱠ ᱡᱟᱭᱜᱟ ᱨᱮ ᱢᱮᱱᱟᱜ ᱠᱚᱣᱟ᱾ ᱡᱮᱭᱥᱮ ᱦᱟᱭᱫᱨᱟᱵᱟᱫᱽ ᱨᱮᱦᱚᱸ ᱠᱩᱪ ᱟᱹᱫᱤᱵᱟᱹᱥᱤ ᱢᱮᱱᱟᱜ ᱠᱚᱣᱟ, ᱢᱚᱛᱞᱚᱵ ᱯᱩᱨᱟᱹ ᱵᱷᱟᱨᱚᱛ ᱨᱮᱜᱮ ᱢᱮᱱᱟᱜ ᱠᱚᱣᱟ, ᱥᱟᱱᱛᱷᱟᱞ ᱫᱚ ᱵᱟᱝ, ᱟᱹᱫᱤᱵᱟᱹᱥᱤ᱾ ᱛᱚ ᱴᱨᱟᱭᱵᱟᱞ ᱫᱚ ᱦᱟᱨ ᱡᱟᱭᱜᱟ ᱨᱮᱜᱮ ᱢᱮᱱᱟᱜ ᱠᱚᱣᱟ, ᱞᱮᱠᱤᱱ ᱦᱟᱨ ᱡᱟᱭᱜᱟ ᱨᱮ ᱡᱟᱦᱟᱸ ᱢᱤᱫ ᱵᱟᱨ ᱴᱨᱟᱭᱵᱟᱞ ᱫᱚ ᱢᱮᱱᱟᱜ ᱠᱚᱣᱟ, ᱠᱟᱯᱷᱤ ᱟᱞᱟᱜᱽ ᱡᱟᱭᱜᱟ ᱨᱮᱠᱚ ᱪᱟᱞᱟᱣ ᱪᱩᱠᱟᱹᱣ ᱠᱟᱱᱟ, ᱡᱟᱦᱟᱸᱛᱮ ᱡᱚᱞ ᱡᱚᱝᱜᱚᱞ ᱡᱟᱢᱤᱱ ᱫᱚᱠᱚ ᱟᱹᱭᱠᱟᱹᱣ ᱪᱩᱠᱟᱹᱣ ᱠᱟᱫᱟ᱾ ᱛᱚ ᱚᱱᱟᱛᱮ ᱟᱵᱚ ᱡᱟᱦᱟᱸ ᱟᱹᱫᱤᱵᱟᱹᱥᱤ ᱱᱚᱣᱟ ᱵᱷᱤᱰᱤᱭᱳ ᱵᱚᱱ ᱧᱮᱞ ᱮᱫᱟ, ᱵᱟᱥ ᱱᱚᱣᱟ ᱨᱮ ᱢᱤᱫᱴᱮᱱ ᱤᱱᱤᱥᱤᱭᱮᱴᱤᱵᱷ ᱦᱟᱛᱟᱣ ᱪᱟᱹᱦᱤ ᱠᱤ ᱟᱵᱚ ᱡᱚᱝᱜᱚᱞ ᱵᱚᱱ ᱵᱟᱧᱪᱟᱣ ᱢᱟ᱾ ᱡᱟᱦᱟᱸ ᱦᱟᱭᱫᱨᱟᱵᱟᱫᱽ ᱨᱮᱱᱟᱜ ᱡᱟᱦᱟᱸ ᱰᱤᱯᱷᱚᱨᱮᱥᱴᱮᱥᱚᱱ ᱦᱩᱭᱩᱜ ᱠᱟᱱᱟ, ᱡᱟᱦᱟᱸ ᱠᱷᱚᱱ ᱟᱭᱢᱟ ᱜᱟᱱ ᱡᱟᱱᱣᱟᱨ ᱠᱚ ᱞᱟᱜᱟᱭᱮᱫ ᱠᱚ, ᱚᱸᱰᱮ ᱢᱟᱛᱚ ᱟᱵᱚ ᱵᱟᱵᱚᱱ ᱪᱟᱞᱟᱣ ᱫᱟᱲᱮᱭᱟᱜᱼᱟ, ᱞᱮᱠᱤᱱ ᱟᱵᱚ ᱡᱟᱦᱟᱸ ᱟᱵᱚ ᱠᱚ ᱦᱩᱭ ᱫᱟᱲᱮᱭᱟᱜᱼᱟ, ᱢᱤᱫᱴᱮᱡ ᱫᱟᱨᱮ ᱡᱟᱹᱨᱩᱲ ᱵᱚᱱ ᱨᱚᱦᱚᱭ ᱢᱟ ᱟᱨ ᱵᱟᱧᱪᱟᱣ ᱨᱮᱱᱟᱜ ᱵᱚᱱ ᱠᱳᱥᱤᱥ ᱢᱟ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾